ᱱᱩᱭ ᱫᱚᱭ ᱵᱟᱯᱞᱟ ᱵᱟᱹᱦᱩ ᱠᱩᱲᱤ ᱠᱟᱱᱟ, ᱠᱚᱲᱟ ᱫᱚᱭ ᱰᱟᱺᱜᱩᱣᱟᱹ ᱠᱚᱲᱟ ᱠᱟᱱᱟᱭ᱾ ᱫᱤᱥᱚᱢ ᱨᱮᱱ ᱡᱚᱛᱚ ᱠᱚᱲᱟ ᱴᱷᱮᱡ ᱜᱮ ᱱᱮᱦᱚᱨ ᱛᱟᱦᱮᱱ ᱠᱟᱱᱟ ᱡᱮ ᱱᱚᱝᱠᱟ ᱜᱮ ᱵᱟᱹᱲᱤᱡ ᱛᱟᱵᱚᱱ ᱯᱮ, ᱵᱟᱹᱦᱩ ᱠᱩᱲᱤ ᱦᱚᱲ ᱨᱮᱱ ᱟᱺᱜᱤᱨ ᱠᱚᱯᱮ, ᱟᱨ ᱡᱟ ᱥᱟᱹᱥᱛᱤ ᱧᱟᱢᱚᱜᱼᱟ ᱚᱱᱟ ᱫᱚ ᱜᱚᱜᱚ ᱵᱟᱵᱟ ᱠᱚ ᱟᱛᱟᱝᱟ᱾ ᱟᱨ ᱢᱤᱫ ᱫᱷᱚᱢ ᱟᱯᱮ ᱥᱟᱱᱟᱢ ᱠᱚᱣᱟᱜ ᱱᱚᱣᱟ ᱣᱮᱠ ᱟᱯ ᱟᱹᱫᱤᱵᱟᱹᱥᱤ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱜᱟᱛᱮ ᱠᱚ, ᱛᱷᱚᱲᱟ ᱜᱟᱱ ᱞᱟᱦᱟ ᱧᱚᱜ ᱨᱮ ᱢᱤᱫᱴᱮᱱ ᱰᱮᱡ ᱰᱮᱡ ᱵᱷᱤᱰᱤᱭᱳ ᱠᱞᱤᱯ ᱯᱮ ᱧᱮᱞ ᱠᱮᱫ ᱛᱟᱵᱚᱱ᱾ ᱤᱧ ᱵᱟᱲᱟᱭᱟ ᱟᱭᱢᱟ ᱦᱚᱲ ᱡᱮ ᱱᱚᱣᱟ ᱵᱷᱤᱰᱤᱭᱳ ᱠᱚᱲᱟ ᱦᱚᱲ ᱯᱮ ᱧᱮᱞ ᱮᱫᱟ, ᱛᱚᱵᱮ ᱟᱯᱮ ᱠᱚᱴᱷᱮᱱ ᱱᱮᱦᱚᱨ ᱢᱮᱱᱟᱜᱼᱟ, ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱨᱮᱭᱟᱜ ᱠᱩᱨᱩᱢᱩᱴᱩᱭ ᱛᱟᱵᱚᱱ ᱯᱮ᱾ ᱱᱚᱰᱮ ᱯᱟᱥᱮ ᱟᱹᱰᱤ ᱟᱭᱢᱟ ᱰᱷᱮᱨ ᱠᱚᱲᱟ ᱯᱮ ᱢᱮᱱᱮᱫ ᱠᱟᱱ ᱛᱟᱵᱚᱱᱟ ᱡᱮ ᱱᱩᱭ ᱠᱚᱲᱟᱣᱟᱜ ᱫᱚ ᱪᱮᱫ ᱫᱚᱥ ᱠᱟᱱ ᱛᱟᱭᱟ᱾ ᱰᱟᱺᱜᱩᱣᱟᱹ ᱛᱟᱦᱮᱱ ᱵᱷᱳᱨ ᱫᱚ ᱥᱟᱱᱟᱢ ᱦᱚᱲ ᱜᱮᱵᱚᱱ ᱵᱟᱭᱢᱟᱱ ᱜᱮᱭᱟ᱾ ᱤᱧ ᱦᱚᱸᱧ ᱵᱟᱭᱢᱟᱱ ᱜᱮᱭᱟ, ᱟᱢ ᱦᱚᱸ ᱵᱚᱭᱦᱟᱢ ᱵᱟᱭᱢᱟᱱ ᱜᱮᱭᱟ, ᱥᱟᱱᱟᱢ ᱦᱚᱲ ᱜᱮᱵᱚᱱ ᱵᱟᱭᱢᱟᱱ ᱜᱮᱭᱟ᱾ ᱛᱟᱭ ᱵᱚᱞᱮ ᱢᱤᱫ ᱦᱚᱲᱟᱜ ᱥᱚᱝᱥᱟᱨᱮᱢ ᱵᱟᱹᱲᱤᱡ ᱜᱤᱰᱤ ᱠᱟᱜᱼᱟ? ᱜᱩᱱᱟᱹᱱᱚᱜ ᱢᱮ ᱩᱱᱤ ᱵᱟᱨᱮ ᱛᱮᱦᱚᱸ, ᱡᱟᱦᱟᱸᱭᱮ ᱵᱟᱯᱞᱟ ᱟᱹᱜᱩ ᱞᱮᱫᱮᱭᱟ ᱱᱩᱭ ᱠᱩᱲᱤ ᱰᱷᱚᱞ ᱰᱷᱟᱠ ᱟᱛᱮ᱾ ᱰᱷᱮᱨ ᱢᱮᱢᱮᱱ ᱵᱟᱝ ᱦᱩᱭᱩᱜᱚᱜ ᱛᱤᱧᱟ, ᱟᱯᱮ ᱥᱟᱱᱟᱢ ᱦᱚᱲ ᱡᱮ ᱯᱟᱥᱮ ᱯᱮ ᱵᱟᱰᱟᱭ ᱜᱮᱭᱟ ᱵᱟᱯᱞᱟ ᱨᱮᱭᱟᱜ ᱠᱷᱚᱨᱚᱪ ᱯᱟᱹᱛᱤ ᱫᱚ᱾ ᱟᱨ ᱪᱮᱫᱟᱜ ᱟᱯᱮ ᱫᱚᱧ ᱵᱩᱡᱷᱟᱹᱣ ᱯᱮ ᱠᱟᱱᱟ ᱱᱚᱣᱟ ᱠᱚ ᱠᱟᱛᱷᱟ ᱫᱚ? 5 ᱢᱤᱱᱤᱴ ᱨᱮᱭᱟᱜ ᱥᱚᱠ, ᱪᱟᱦᱮ ᱵᱟᱹᱦᱩ ᱠᱩᱲᱤ ᱠᱟᱱᱮ ᱟᱨ ᱪᱟᱦᱮ ᱰᱟᱺᱜᱩᱣᱟᱹ ᱠᱩᱲᱤ ᱠᱟᱱ, ᱛᱟᱭ ᱛᱚ? ᱤᱧᱤᱧ ᱵᱟᱰᱟᱭᱟ ᱵᱚᱭᱦᱟ, ᱟᱢ ᱫᱚ ᱢᱚᱡᱽ ᱠᱚᱲᱟ ᱠᱟᱱ ᱜᱮᱭᱟ, ᱛᱚᱵᱮ ᱛᱚ ᱱᱤᱛ ᱫᱷᱟᱹᱨᱤᱡ ᱱᱚᱣᱟ ᱵᱷᱤᱰᱤᱭᱳᱢ ᱧᱮᱞ ᱫᱟ᱾ ᱛᱚᱵᱮ ᱫᱮᱞᱟ ᱵᱚᱱ ᱟᱨ ᱢᱤᱫ ᱫᱷᱚᱢ ᱱᱚᱣᱟ ᱵᱷᱤᱰᱤᱭᱳ ᱯᱷᱩᱴᱮᱡᱽ ᱵᱚᱱ ᱧᱮᱞ ᱫᱚᱲᱦᱟ ᱠᱟᱜ ᱞᱮᱜᱮ᱾ ᱱᱚᱣᱟ ᱵᱷᱤᱰᱤᱭᱳ ᱯᱷᱩᱴᱮᱡᱽ ᱯᱮ ᱧᱮᱞ ᱞᱮ ᱛᱟᱵᱚᱱ ᱠᱷᱟᱡ ᱵᱚᱭᱦᱟ, ᱟᱯᱮ ᱯᱮ ᱵᱟᱰᱟᱭ ᱧᱟᱢ ᱫᱟᱲᱮᱭᱟᱜᱼᱟ ᱡᱮ ᱱᱩᱭ ᱠᱩᱲᱤ ᱚᱠᱟ ᱨᱮᱱ ᱠᱟᱱᱟ᱾ ᱩᱯᱥ, ᱛᱷᱚᱲᱟ ᱜᱟᱱ ᱨᱚᱲ ᱛᱮ ᱱᱟᱥᱮᱱᱟᱜ ᱤᱧ ᱵᱷᱩᱞ ᱧᱚᱜ ᱠᱮᱫᱟ, ᱤᱠᱟᱹ ᱠᱟᱹᱧᱟᱹ ᱯᱮ᱾ ᱱᱩᱭ ᱵᱟᱹᱦᱩ ᱠᱩᱲᱤ ᱚᱠᱟ ᱨᱮᱱ ᱠᱟᱱᱟ ᱟᱨ ᱱᱩᱭ ᱠᱚᱲᱟᱭ ᱚᱠᱟ ᱨᱮᱱ ᱠᱟᱱᱟ, ᱠᱤᱝᱵᱟ ᱚᱠᱟ ᱨᱮᱭ ᱡᱟᱶᱟᱭ ᱞᱮᱱᱟ, ᱱᱚᱣᱟ ᱠᱚ ᱥᱟᱱᱟᱢ ᱠᱟᱛᱷᱟ ᱯᱮ ᱵᱟᱰᱟᱭ ᱧᱟᱢ ᱫᱟᱲᱮᱭᱟᱜᱼᱟ᱾ ᱛᱚᱵᱮ ᱫᱮᱞᱟ ᱵᱚᱱ ᱵᱷᱤᱰᱤᱭᱳ ᱵᱚᱱ ᱧᱮᱞ ᱠᱟᱜ ᱞᱮᱜᱮ᱾ ᱱᱩᱠᱤᱱ ᱡᱟᱦᱟᱸᱭ ᱵᱚ ᱧᱮᱞᱮᱫ ᱠᱤᱱ, ᱱᱩᱠᱤᱱ ᱫᱚ ᱱᱤᱛᱚᱝ ᱫᱚᱠᱤᱱ ᱵᱟᱹᱦᱩ ᱠᱩᱲᱤ ᱡᱟᱶᱟᱭ ᱠᱚᱲᱟᱭᱮᱱᱟ᱾ ᱟᱨ ᱠᱩᱲᱤ ᱫᱚ ᱦᱩᱭᱩᱜ ᱠᱟᱱᱟ ᱫᱷᱚᱨᱚᱢᱯᱩᱨ ᱨᱮᱱ, ᱠᱚᱲᱟ ᱫᱚ ᱦᱩᱭᱩᱜ ᱠᱟᱱᱟ ᱚᱵᱨᱟ ᱨᱮᱱ᱾ ᱟᱨ ᱱᱩᱭ ᱫᱚᱭ ᱵᱟᱯᱞᱟ ᱵᱟᱹᱦᱩ ᱠᱩᱲᱤ ᱠᱟᱱᱟ, ᱵᱟᱯᱞᱟ ᱟᱹᱜᱩ ᱞᱮᱫᱮᱭᱟ ᱠᱚ ᱠᱷᱤᱠᱲᱤ ᱨᱮ᱾ ᱟᱨ ᱠᱷᱤᱠᱲᱤ? ᱟᱫᱚ ᱡᱟᱶᱟᱭ ᱩᱪᱟᱹᱲ ᱠᱟᱱᱟᱭ ᱚᱵᱨᱟ ᱨᱮ, ᱠᱚᱲᱟ ᱫᱚᱭ ᱰᱟᱺᱜᱩᱣᱟᱹ ᱠᱚᱲᱟ ᱠᱟᱱᱟᱭ᱾ ᱫᱤᱥᱚᱢ ᱨᱮᱱ ᱡᱚᱛᱚ ᱠᱚᱲᱟ ᱴᱷᱮᱡ ᱜᱮ ᱱᱮᱦᱚᱨ ᱛᱟᱦᱮᱱ ᱠᱟᱱᱟ ᱡᱮ ᱱᱚᱝᱠᱟ ᱜᱮ ᱵᱟᱹᱲᱤᱡ ᱛᱟᱵᱚᱱ ᱯᱮ, ᱵᱟᱹᱦᱩ ᱠᱩᱲᱤ ᱦᱚᱲ ᱨᱮᱱ ᱟᱺᱜᱤᱨ ᱠᱚᱯᱮ, ᱟᱨ ᱡᱟ ᱥᱟᱹᱥᱛᱤ ᱧᱟᱢᱚᱜᱼᱟ ᱚᱱᱟ ᱫᱚ ᱜᱚᱜᱚ ᱵᱟᱵᱟ ᱠᱚ ᱟᱛᱟᱝᱟ᱾ ᱦᱮᱸ, ᱨᱚᱦᱚ ᱠᱚ ᱟᱨ ᱫᱚᱦᱚᱭᱟ᱾ ᱱᱚᱜᱼᱚᱭ ᱫᱤᱥᱚᱢ ᱨᱮᱱ ᱟᱭᱢᱟ ᱦᱚᱲ ᱠᱚ ᱡᱟᱣᱨᱟ ᱟᱠᱟᱱᱟ, ᱟᱭᱢᱟ ᱡᱟᱭᱜᱟ ᱨᱮᱱ ᱯᱮᱲᱟ ᱦᱚᱲ ᱠᱚ ᱦᱮᱱᱟᱜ ᱠᱚᱣᱟ᱾ ᱟᱨ ᱠᱟᱛᱷᱟᱭ ᱨᱚᱲᱟ ᱚᱱᱟ ᱢᱳᱵᱟᱭᱤᱞ ᱨᱮ᱾ ᱟᱨ ᱱᱩᱭ ᱫᱚ ᱛᱟᱭᱚᱢ ᱡᱟᱶᱟᱭ, ᱱᱩᱭ ᱧᱮᱞ ᱠᱟᱭ ᱯᱮ ᱚᱵᱨᱟ ᱨᱮᱱ᱾ ᱟᱨ ᱡᱚᱛᱚ ᱦᱚᱲ ᱴᱷᱮᱱ ᱱᱮᱦᱚᱨ ᱛᱟᱦᱮᱱ ᱠᱟᱱᱟ, ᱱᱚᱝᱠᱟ ᱫᱚ ᱟᱞᱚᱯᱮ ᱵᱟᱹᱲᱤᱡᱟ᱾ ᱛᱟᱭᱚᱢ ᱫᱟᱨᱟᱢ᱾ ᱛᱟᱭᱚᱢ ᱫᱟᱨᱟᱢ ᱵᱟᱠᱷᱟᱡ ᱟᱹᱰᱤ ᱛᱮ ᱟᱯᱮᱭᱟᱜ ᱚᱥᱩᱵᱤᱫᱷᱟ ᱦᱩᱭ ᱫᱟᱲᱮᱭᱟᱜᱼᱟ᱾ ᱤᱧᱤᱧ ᱟᱥᱟᱭᱮᱫᱟ ᱱᱚᱣᱟ ᱵᱷᱤᱰᱤᱭᱳ ᱯᱷᱩᱴᱮᱡᱽ ᱧᱮᱞ ᱠᱟᱛᱮ ᱟᱯᱮ ᱯᱟᱥᱮᱡ ᱯᱮ ᱵᱩᱡᱷᱟᱹᱣ ᱫᱟᱲᱮᱭᱟᱫᱟ ᱡᱮ ᱱᱩᱭ ᱵᱟᱹᱦᱩ ᱠᱩᱲᱤᱭᱟᱜ ᱚᱠᱟᱨᱮᱱ ᱠᱟᱱᱟ ᱟᱨ ᱱᱩᱭ ᱠᱚᱲᱟᱭᱟᱜ ᱚᱠᱟᱨᱮᱱ ᱠᱟᱱᱟ᱾ ᱛᱚᱵᱮ ᱟᱭᱢᱟ ᱦᱚᱲ ᱟᱨᱦᱚᱸ ᱯᱟᱥᱮᱡ ᱱᱤᱛᱚᱜ ᱯᱮ ᱢᱮᱱᱫᱟ ᱡᱮ ᱱᱩᱭ ᱵᱟᱹᱦᱩ ᱠᱩᱲᱤᱭᱟᱜ ᱦᱚᱸᱛᱚ ᱫᱚᱥ ᱢᱮᱱᱟᱜᱼᱟ, ᱪᱮᱫᱟᱜ ᱱᱩᱭ ᱵᱟᱹᱦᱩ ᱠᱩᱲᱤ ᱫᱚ ᱵᱟᱢ ᱢᱮᱛᱟᱭ ᱠᱟᱱᱟ? ᱛᱚᱵᱮ ᱱᱩᱠᱩ ᱠᱩᱲᱤ ᱠᱚ ᱱᱤᱭᱮ ᱫᱚ ᱟᱭᱢᱟ ᱰᱷᱮᱨ ᱵᱷᱤᱰᱤᱭᱳᱥ ᱤᱧ ᱟᱯᱞᱳᱰ ᱟᱠᱟᱫᱼᱟ᱾ ᱛᱚ ᱚᱱᱟ ᱠᱚ ᱵᱷᱤᱰᱤᱭᱳᱥ ᱡᱩᱫᱤ ᱵᱟᱯᱮ ᱧᱮᱞ ᱟᱠᱟᱫ ᱠᱷᱟᱡ ᱟᱨ ᱱᱤᱛᱚᱜ ᱫᱷᱟᱹᱵᱤᱡ ᱡᱩᱫᱤ ᱢᱤᱫᱴᱮᱱ ᱠᱩᱲᱤ ᱦᱚᱲ ᱦᱩᱭ ᱠᱟᱛᱮ ᱱᱚᱣᱟ ᱵᱷᱤᱰᱤᱭᱳᱢ ᱧᱮᱞᱮᱫ ᱠᱟᱱ ᱠᱷᱟᱡ, ᱛᱚᱵᱮ ᱪᱮᱛᱟᱱ ᱥᱮᱫ ᱠᱚᱭᱚᱜ ᱢᱮ, ᱢᱤᱫᱴᱮᱱ ᱚᱞ ᱦᱮᱡ ᱟᱠᱟᱱᱟ᱾ ᱚᱱᱟ ᱚᱞ ᱨᱮᱢ ᱴᱤᱯᱟᱹᱣ ᱞᱮᱠᱷᱟᱡ ᱡᱮ ᱟᱹᱰᱤ ᱰᱷᱮᱨ ᱵᱷᱤᱰᱤᱭᱳᱥ ᱮᱢ ᱧᱮᱞ ᱧᱟᱢ ᱫᱟᱲᱮᱭᱟᱜᱼᱟ᱾ ᱛᱚ ᱚᱱᱟ ᱠᱚ ᱵᱷᱤᱰᱤᱭᱳ ᱧᱮᱞ ᱠᱟᱛᱮ ᱟᱹᱰᱤ ᱟᱭᱢᱟ ᱰᱷᱮᱨ ᱱᱚᱞᱮᱡᱽ ᱮᱢ ᱧᱟᱢ ᱫᱟᱲᱮᱭᱟᱜᱼᱟ᱾ ᱟᱢ ᱴᱷᱮᱱ ᱱᱮᱦᱚᱨ ᱢᱮᱱᱟᱜᱼᱟ ᱡᱮ ᱱᱚᱣᱟ ᱠᱚ ᱵᱷᱤᱰᱤᱭᱳ ᱧᱮᱞ ᱟᱹᱜᱩᱭ ᱢᱮ᱾ ᱠᱩᱲᱤ ᱠᱚᱦᱚᱸ ᱢᱩᱪᱟᱹᱫ ᱨᱮ ᱢᱤᱫᱴᱮᱱ ᱡᱮ ᱠᱟᱛᱷᱟᱧ ᱢᱮᱛᱟ ᱯᱮᱭᱟ, ᱟᱯᱮᱭᱟᱜ ᱥᱚᱱᱢᱟᱱ ᱟᱯᱮ ᱜᱮ ᱫᱚᱦᱚ ᱡᱚᱜᱟᱣ ᱯᱮ, ᱪᱮᱫᱟᱜ ᱡᱮ ᱟᱯᱮᱭᱟᱜ ᱨᱟᱪᱟ ᱡᱚᱡᱚᱜ ᱫᱚ ᱮᱴᱟᱜ ᱦᱚᱲ ᱫᱚ ᱵᱟᱭ ᱦᱤᱡᱩᱜᱚᱜᱼᱟ, ᱟᱯᱮ ᱜᱮ ᱡᱚᱜ ᱦᱩᱭᱩᱜᱚᱜ ᱛᱟᱯᱮᱭᱟ᱾ ᱟᱫᱚ ᱵᱚᱭᱦᱟ, ᱟᱯᱮ ᱥᱟᱱᱟᱢ ᱦᱚᱲ ᱠᱚᱴᱷᱮᱱ ᱜᱮ ᱱᱮᱦᱚᱨ ᱢᱮᱱᱟᱜᱼᱟ ᱡᱮ ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱟᱹᱭᱠᱟᱹᱣ ᱠᱮᱫᱟ, ᱞᱟᱛᱟᱨ ᱨᱮ ᱠᱚᱢᱮᱱᱴ ᱵᱚᱠᱥ ᱟᱯᱮ ᱞᱟᱹᱜᱤᱫ ᱯᱷᱟᱸᱠᱟ ᱢᱮᱱᱟᱜᱼᱟ᱾ ᱟᱯᱮ ᱠᱚᱢᱮᱱᱴ ᱠᱟᱛᱮ ᱟᱞᱮ ᱯᱮ ᱞᱟᱹᱭ ᱫᱟᱲᱮᱭᱟᱞᱮᱭᱟ᱾ ᱟᱨ ᱱᱚᱣᱟ ᱪᱮᱱᱮᱞ ᱡᱩᱫᱤ ᱢᱤᱫᱴᱮᱱ ᱦᱚᱲ ᱦᱩᱭ ᱠᱟᱛᱮ ᱵᱚᱭᱦᱟ ᱵᱟᱢ ᱥᱟᱵᱥᱠᱨᱟᱭᱤᱵ ᱠᱟᱜ ᱠᱷᱟᱡ, ᱛᱚᱵᱮ ᱪᱮᱫ ᱮᱢ ᱪᱤᱠᱟᱭᱫᱟ? ᱱᱤᱛ ᱜᱮ ᱱᱚᱣᱟ ᱪᱮᱱᱮᱞ ᱥᱟᱵᱥᱠᱨᱟᱭᱤᱵ ᱢᱮ ᱟᱨ ᱥᱟᱭᱤᱰ ᱨᱮ ᱡᱮᱴᱟ ᱵᱮᱞ ᱟᱭᱠᱚᱱ ᱢᱮᱱᱟᱜᱼᱟ, ᱚᱱᱟ ᱦᱚᱸ ᱯᱨᱮᱥ ᱛᱚᱨᱟᱭ ᱢᱮ, ᱡᱟᱛᱮ ᱦᱤᱡᱩᱜ ᱠᱟᱱ ᱱᱟᱣᱟ ᱵᱷᱤᱰᱤᱭᱳᱥ ᱨᱮᱭᱟᱜ ᱱᱳᱴᱤᱯᱷᱤᱠᱮᱥᱚᱱ ᱡᱚᱛᱚ ᱠᱷᱚᱡ ᱞᱟᱦᱟᱨᱮᱢ ᱧᱟᱢ ᱫᱟᱲᱮᱭᱟᱜ᱾ ᱛᱚᱵᱮ ᱟᱭᱢᱟ ᱟᱭᱢᱟ ᱥᱟᱨᱦᱟᱣ ᱵᱚᱭᱦᱟ᱾ ᱤᱧᱤᱧ ᱟᱥᱟᱭᱮᱫᱟ ᱟᱢ ᱱᱚᱣᱟ ᱵᱷᱤᱰᱤᱭᱳ ᱱᱤᱛᱚᱜ ᱢᱩᱪᱟᱹᱫ ᱫᱷᱟᱹᱨᱤᱡ ᱮᱢ ᱧᱮᱞ ᱠᱟᱫᱟ᱾ ᱛᱚᱵᱮ ᱟᱢ ᱴᱷᱮᱱ ᱱᱮᱦᱚᱨ ᱢᱮᱱᱟᱜᱼᱟ ᱡᱮ ᱱᱚᱣᱟ ᱵᱷᱤᱰᱤᱭᱳ ᱟᱢ ᱣᱟᱴᱥᱮᱯ ᱜᱨᱩᱯ ᱨᱮ ᱥᱮ ᱟᱢᱨᱮᱱ ᱜᱟᱛᱮ ᱠᱚ ᱴᱷᱮᱱ ᱥᱮᱭᱟᱨ ᱢᱮ᱾ ᱚᱠᱚᱭ ᱵᱟᱰᱟᱭᱟ, ᱟᱢ ᱱᱚᱣᱟ ᱵᱷᱤᱰᱤᱭᱳᱢ ᱥᱮᱭᱟᱨ ᱠᱮᱫᱟ ᱯᱟᱥᱮᱡ ᱟᱨ ᱢᱤᱫᱴᱮᱱ ᱠᱚᱲᱟ ᱦᱚᱲᱟᱜ ᱥᱮ ᱢᱤᱫᱴᱮᱱ ᱠᱩᱲᱤ ᱦᱚᱲᱟᱜ ᱜᱩᱱᱟᱹᱱ ᱪᱤᱱᱛᱟᱹ ᱵᱚᱫᱚᱞᱚᱜ ᱛᱟᱭ᱾ ᱛᱚᱵᱮ ᱢᱟ ᱮᱱᱠᱷᱟᱱ ᱥᱟᱱᱟᱢ ᱠᱚ ᱡᱮ ᱡᱚᱦᱟᱨ᱾